ᱴᱟᱴᱠᱟ ᱜᱮᱢ ᱦᱮᱡ ᱮᱱ ᱫᱚ? ᱦᱳᱭ, ᱦᱮᱡ ᱮᱱᱟᱹᱧ᱾ ᱪᱮᱫ ᱠᱷᱟᱹᱛᱤᱨ ᱚᱱᱠᱟ ᱴᱟᱴᱠᱟ ᱫᱚᱢ ᱦᱮᱡ ᱮᱱᱟ? ᱟᱫᱚ ᱵᱟᱹᱧ ᱦᱤᱡᱩᱜᱼᱟ? ᱟᱢ ᱫᱚ ᱱᱤᱱᱟᱹᱜ ᱫᱤᱱ ᱦᱩᱭᱱᱟ, ᱟᱹᱜᱩ ᱦᱚᱸ ᱵᱟᱢ ᱥᱮᱱᱚᱜ ᱠᱟᱱᱟ, ᱪᱮᱫ ᱦᱚᱸ ᱵᱟᱝ᱾ ᱟᱸᱡᱚᱢ, ᱠᱟᱛᱷᱟ ᱟᱸᱡᱚᱢ ᱢᱮ, ᱟᱞᱟᱝ ᱫᱚᱞᱟᱝ ᱯᱩᱨᱟᱹ ᱞᱟᱝ ᱰᱤᱵᱷᱳᱨᱥ ᱟᱠᱟᱱᱟ, ᱵᱩᱡᱷᱟᱹᱣ? ᱠᱷᱟᱛᱟ ᱯᱚᱛᱚᱨ ᱨᱮ ᱥᱮᱫ ᱵᱟᱝ ᱦᱩᱭ ᱟᱠᱟᱱᱟ, ᱢᱚᱱᱮ ᱵᱷᱤᱛᱤᱨ ᱨᱮᱫᱚ ᱞᱟᱝ ᱰᱤᱵᱷᱳᱨᱥ ᱟᱠᱟᱱᱟ᱾ ᱟᱢ ᱫᱚᱧ ᱦᱤᱲᱤᱧ ᱥᱟᱹᱨᱤ ᱠᱟᱜ ᱢᱮᱭᱟ, ᱤᱧ ᱦᱚᱸ ᱦᱤᱲᱤᱧ ᱥᱟᱹᱨᱤᱧ ᱢᱮ᱾ ᱟᱫᱚ ᱟᱢ ᱫᱚ ᱵᱟᱹᱧ ᱫᱚᱦᱚ ᱢᱮᱭᱟ, ᱚᱱᱟ ᱠᱷᱟᱹᱛᱤᱨ ᱟᱞᱟᱝ ᱢᱟ ᱵᱟᱞᱟᱝ ᱠᱟᱛᱷᱟᱜ ᱠᱟᱱᱟ, ᱯᱷᱳᱱ ᱦᱚᱸ ᱩᱱᱟᱹᱜ ᱫᱤᱱ ᱦᱩᱭᱱᱟ ᱵᱟᱹᱧ ᱯᱷᱳᱱᱟᱢ ᱠᱟᱱᱟ᱾ ᱟᱫᱚ ᱚᱠᱟᱛᱮ ᱟᱨᱦᱚᱸᱢ ᱫᱟᱹᱲ ᱟᱹᱜᱩ ᱠᱮᱜᱼᱟ? ᱟᱫᱚ ᱵᱟᱹᱧ ᱦᱤᱡᱩᱜᱼᱟ᱾ ᱟᱢ ᱴᱷᱮᱱᱤᱧ ᱦᱮᱡ ᱟᱠᱟᱱᱟ, ᱟᱫᱚ ᱵᱟᱹᱧ ᱦᱤᱡᱩᱜᱼᱟ ᱪᱮᱫᱟᱜ? ᱟᱫᱚ ᱪᱮᱫ ᱠᱷᱟᱹᱛᱤᱨᱮᱢ ᱦᱤᱡᱩᱜᱼᱟ ᱥᱮ? ᱟᱢ ᱫᱚᱢ ᱦᱤᱲᱤᱧ ᱟᱠᱟᱫᱟ, ᱢᱮᱱᱠᱷᱟᱱ ᱤᱧ ᱫᱚ ᱵᱟᱹᱧ ᱦᱤᱲᱤᱧ ᱟᱠᱟᱫ ᱢᱮᱭᱟ᱾ ᱵᱟᱢ ᱦᱤᱲᱤᱧ ᱠᱟᱫᱤᱧᱟ? ᱵᱟᱝ᱾ ᱱᱟᱥᱮᱱᱟᱜ ᱦᱚᱸ ᱵᱟᱝᱟ? ᱱᱟᱥᱮᱱᱟᱜ ᱵᱟᱝ᱾ ᱟᱫᱚ ᱚᱠᱟ ᱞᱮᱠᱟ, ᱤᱧ ᱱᱤᱛ ᱵᱟᱹᱧ ᱫᱚᱦᱚ ᱫᱟᱲᱮᱭᱟᱢᱟ, ᱤᱧᱟᱹᱜ ᱯᱚᱨᱤᱥᱛᱷᱤᱛᱤ ᱠᱷᱟᱨᱟᱯ ᱜᱮᱭᱟ, ᱵᱩᱡᱷᱟᱹᱣ᱾ ᱪᱮᱫᱟᱜ ᱵᱟᱢ ᱫᱚᱦᱚᱧᱟ? ᱟᱞᱟᱝ ᱫᱚᱞᱟᱝ ᱤᱧᱤᱧ ᱛᱟᱦᱮᱱ ᱜᱮᱭᱟ᱾ ᱟᱞᱟᱝ ᱫᱚᱞᱟᱝ ᱪᱷᱟᱯᱟᱰᱤ ᱟᱠᱟᱱᱟ, ᱵᱩᱡᱷᱟᱹᱣ᱾ ᱟᱞᱟᱝ ᱵᱷᱤᱛᱤᱨ ᱨᱮ ᱟᱫᱚ ᱪᱮᱫ ᱥᱩᱞᱩᱠ ᱥᱟᱹᱜᱟᱹᱭ ᱜᱮ ᱵᱟᱹᱱᱩᱜ᱾ ᱢᱮᱱᱟᱜᱼᱟ᱾ ᱟᱢ ᱤᱧᱟᱹᱜ ᱟᱞᱚᱢ ᱨᱟᱹᱜᱤ ᱦᱚᱪᱚᱧᱟ, ᱟᱢ ᱫᱚ ᱨᱩᱣᱟᱹᱲ ᱡᱚᱝᱟᱜ ᱢᱮ ᱫᱩ᱾ ᱵᱟᱝᱟ, ᱤᱧ ᱫᱚ ᱵᱟᱹᱧ ᱥᱮᱱᱚᱜᱼᱟ᱾ ᱤᱧ ᱫᱚ ᱵᱟᱹᱧ ᱵᱚᱞᱚ ᱦᱚᱪᱚ ᱟᱢᱟ ᱚᱲᱟᱜ ᱠᱚᱫᱚ᱾ ᱵᱟᱢ ᱥᱮᱱᱚᱜᱼᱟ, ᱵᱟᱹᱧ ᱵᱚᱞᱚᱱᱟ, ᱤᱧ ᱱᱚᱰᱮ ᱜᱤᱧ ᱫᱩᱲᱩᱵᱼᱟ᱾ ᱱᱚᱰᱮᱢ ᱫᱩᱲᱩᱵ ᱠᱚᱜᱼᱟ? ᱱᱚᱰᱮ ᱜᱤᱧ ᱫᱩᱲᱩᱵ ᱠᱚᱜᱼᱟ᱾ ᱚᱱᱠᱟ ᱫᱚ ᱵᱟᱭ ᱦᱩᱭᱩᱜᱼᱟ, ᱤᱧᱮᱢ ᱴᱮᱱᱥᱚᱱ ᱪᱟᱵᱟ ᱦᱚᱪᱚᱧ ᱠᱟᱱᱟ, ᱧᱮᱞ ᱢᱮᱥᱮ᱾ ᱤᱧ ᱫᱚᱢ ᱴᱮᱱᱥᱚᱱ ᱪᱟᱵᱟ ᱦᱚᱪᱚᱧ ᱠᱟᱱᱟ, ᱤᱧ ᱫᱚ ᱱᱚᱝᱠᱟ ᱛᱮᱫᱚ ᱵᱟᱹᱧ ᱫᱚᱦᱚ ᱫᱟᱲᱮᱭᱟᱢ ᱜᱮᱭᱟ᱾ ᱟᱢ ᱫᱚ ᱫᱩ ᱨᱩᱣᱟᱹᱲ ᱥᱮᱱᱚᱜ ᱤᱧ ᱫᱚ ᱵᱟᱹᱧ ᱥᱮᱱᱚᱜᱼᱟ᱾ ᱱᱩᱭ ᱫᱚ ᱚᱠᱚᱭ? ᱦᱮᱸ? ᱱᱩᱭ ᱚᱠᱚᱭ? ᱱᱩᱭ ᱫᱚ ᱚᱠᱚᱭ? ᱟᱢ ᱞᱟᱹᱭ ᱢᱮ, ᱱᱩᱭ ᱚᱠᱚᱭ? ᱟᱢᱤᱧ ᱠᱩᱞᱤ ᱢᱮ, ᱱᱩᱭ ᱫᱚ ᱚᱠᱚᱭ? ᱦᱟᱯᱮ, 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 1 ᱢᱤᱱᱤᱴ ᱛᱷᱤᱨᱚᱜ ᱵᱤᱱ᱾ ᱟᱢ ᱵᱟᱲᱟᱭ ᱦᱚᱪᱚᱭᱮᱫ ᱢᱮ ᱱᱩᱭ ᱚᱠᱚᱭ? ᱦᱳᱭ᱾ ᱩᱱᱫᱤᱱ ᱚᱱᱮ ᱡᱮ ᱯᱷᱤᱞᱢ, ᱠᱚᱢᱮᱰᱤ ᱠᱚᱨᱮᱧ ᱠᱚᱨᱟᱣ ᱵᱟᱲᱟᱭ ᱛᱟᱦᱮᱸᱫ ᱫᱚ, ᱚᱱᱮ ᱢᱟᱢᱟ ᱧᱩᱛᱩᱢᱮᱢ ᱟᱸᱡᱚᱢ ᱠᱟᱜᱼᱟ? ᱦᱳᱭ, ᱟᱸᱡᱚᱢ ᱠᱟᱜ ᱜᱤᱭᱟᱹᱧ᱾ ᱱᱩᱭ ᱫᱚ ᱩᱱᱤ ᱠᱩᱲᱤ ᱠᱟᱱᱟᱭ᱾ ᱟᱫᱚ ᱱᱚᱰᱮ ᱫᱚ ᱪᱮᱫ ᱮ ᱪᱤᱠᱟᱹᱭᱟ? ᱦᱟᱯᱮ, ᱟᱢᱟᱜ ᱠᱟᱛᱷᱟᱧ ᱞᱟᱹᱭ ᱞᱮᱜᱮ᱾ ᱱᱩᱭ ᱚᱠᱚᱭᱮᱢ ᱠᱩᱞᱤᱧ ᱠᱟᱱᱟ? ᱦᱮᱸ᱾ ᱜᱩᱛᱤ ᱠᱚᱲᱟᱢ ᱧᱮᱞ ᱠᱟᱜᱼᱟ? ᱦᱮᱸ, ᱜᱩᱛᱤ ᱠᱚᱲᱟ ᱢᱤᱫᱴᱟᱝ ᱠᱚᱢᱮᱰᱤ, ᱤᱧ ᱥᱟᱞᱟᱜ ᱛᱮ᱾ ᱦᱮᱸ᱾ ᱩᱱᱤ ᱡᱚ ᱵᱟᱹᱧ ᱢᱮᱥᱟ ᱠᱟᱫᱮᱭᱟ ᱡᱟᱦᱟᱸᱭ ᱠᱩᱲᱤ᱾ ᱦᱮᱸ᱾ ᱦᱮᱸ? ᱩᱱᱤ ᱫᱚ ᱱᱩᱭ ᱠᱟᱱᱟᱭ᱾ ᱦᱚᱸ, ᱩᱱᱤ ᱢᱟ ᱩᱱᱤ ᱠᱟᱱ ᱜᱮ, ᱵᱟᱰᱟᱭ ᱜᱮ᱾ ᱟᱨ ᱟᱢ, ᱱᱩᱭ ᱫᱚ ᱦᱟᱹᱱᱤ ᱠᱟᱱᱟᱭ, ᱦᱟᱹᱱᱤ᱾ ᱚᱱᱟ ᱦᱚᱸᱧ ᱵᱟᱰᱟᱭ ᱠᱟᱜ ᱵᱟᱲᱟᱭ ᱜᱮᱭᱟ ᱪᱮ? ᱱᱚᱰᱮ ᱪᱮᱫ ᱮ ᱪᱤᱠᱟᱹᱜᱼᱟ? ᱪᱮᱫ ᱮ ᱪᱤᱠᱟᱹᱭᱮᱫᱼᱟᱭ? ᱚᱠᱚᱭᱟᱜ ᱢᱟᱲᱟᱝ ᱤᱧ ᱞᱟᱹᱭᱟ? ᱟᱢᱟᱜ ᱢᱟᱲᱟᱝ ᱥᱮ ᱢᱮ? ᱤᱧᱟᱹᱜ ᱢᱟᱲᱟᱝ ᱞᱟᱹᱭ ᱢᱮ᱾ ᱤᱧᱟᱹᱜ ᱢᱟᱲᱟᱝ ᱞᱟᱹᱭ ᱢᱮ᱾ ᱤᱧ ᱚᱲᱟᱜ ᱨᱮ ᱢᱮᱱᱟᱹᱧᱟ, ᱢᱟᱱᱮ ᱤᱧᱟᱹᱜ ᱢᱟᱲᱟᱝ ᱞᱟᱹᱭ ᱢᱮ᱾ ᱱᱩᱭ ᱫᱚ ᱟᱢ ᱡᱮ, ᱦᱟᱯᱮ, ᱪᱮᱫ ᱮᱢ ᱜᱤᱰᱤ ᱜᱚᱫᱮᱜᱼᱟ? ᱚᱱᱮ ᱡᱮ ᱟᱢᱮᱢ ᱪᱟᱞᱟᱣᱮᱱ ᱫᱚ, ᱟᱞᱟᱝ ᱢᱟᱞᱟᱝ ᱪᱷᱟᱯᱟᱰᱤ ᱮᱱᱟ᱾ ᱦᱮᱸ᱾ ᱱᱩᱭ ᱫᱚᱧ ᱵᱟᱹᱦᱩ ᱥᱟᱹᱨᱤ ᱠᱮᱫᱮᱭᱟ᱾ ᱱᱩᱭ ᱤᱧ ᱵᱟᱹᱦᱩ ᱠᱟᱱᱟᱭ ᱱᱤᱛᱚᱜ ᱫᱚ᱾ ᱚᱱᱟ ᱠᱷᱟᱹᱛᱤᱨ ᱤᱧ ᱞᱟᱹᱭᱮᱜᱼᱟ, ᱟᱢ ᱫᱚ ᱨᱩᱣᱟᱹᱲ ᱡᱚᱝᱟᱜ ᱢᱮ, ᱵᱟᱹᱧ ᱫᱚᱦᱚ ᱢᱮᱭᱟ᱾ ᱤᱧ ᱫᱚ ᱵᱟᱹᱧ ᱨᱩᱣᱟᱹᱲᱟ, ᱤᱧ ᱫᱚ ᱱᱚᱰᱮ ᱜᱤᱧ ᱛᱟᱦᱮᱱᱟ᱾ ᱵᱟᱝᱟ, ᱱᱤᱛᱚᱜ ᱫᱚ ᱤᱧ ᱢᱮᱱᱟᱹᱧᱟ, ᱢᱟᱱᱮ ᱤᱧ ᱜᱮ ᱱᱚᱣᱟ ᱨᱤᱧ ᱛᱟᱦᱮᱱᱟ᱾ ᱟᱨ ᱵᱟᱝᱟ, ᱟᱢ ᱜᱮ ᱚᱰᱚᱠᱚᱜ ᱢᱮ᱾ ᱦᱟᱯᱮ, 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 ᱦᱟᱯᱮ᱾ ᱠᱟᱛᱷᱟ ᱱᱚᱜᱼᱚᱭ ᱟᱸᱡᱚᱢ ᱢᱮ, ᱤᱧᱟᱹᱜ ᱠᱟᱛᱷᱟ ᱠᱟᱹᱴᱤᱡ ᱟᱸᱡᱚᱢ ᱢᱮ᱾ ᱱᱩᱭ ᱫᱚ ᱢᱟᱲᱟᱝ ᱮ ᱛᱟᱦᱮᱸ ᱠᱟᱱᱟ, ᱱᱤᱛ ᱫᱚ ᱱᱩᱭ ᱥᱟᱞᱟᱜ ᱫᱚ ᱥᱟᱹᱜᱟᱹᱭ ᱵᱟᱹᱱᱩᱜ ᱛᱤᱧᱟᱹ᱾ ᱵᱩᱡᱷᱟᱹᱣ? ᱵᱟᱝ᱾ ᱡᱟᱦᱟᱸ ᱛᱤᱥ ᱠᱷᱚᱱᱮ ᱵᱟᱹᱜᱤᱭᱟᱫᱤᱧᱟ, ᱱᱩᱭ ᱫᱚᱧ ᱦᱤᱲᱤᱧ ᱥᱟᱹᱨᱤ ᱠᱮᱫᱮᱭᱟ, ᱱᱩᱭ ᱫᱚ ᱟᱫᱚ ᱵᱟᱹᱧ ᱟᱯᱱᱟᱨᱮᱭᱟ, ᱟᱞᱟᱝ ᱫᱚ ᱱᱤᱛ ᱫᱚᱞᱟᱝ ᱵᱟᱯᱞᱟ ᱦᱩᱭ ᱟᱠᱟᱱᱟ, ᱱᱩᱭ ᱫᱚ ᱟᱢᱜᱤᱧ ᱟᱯᱱᱟᱨ ᱢᱮᱭᱟ᱾ ᱱᱩᱭ ᱫᱚ ᱵᱟᱱᱟ ᱦᱚᱲ ᱛᱮᱞᱟᱝ ᱞᱟᱜᱟᱭᱟ, ᱦᱮᱸ? ᱦᱳᱭ᱾ ᱥᱮ ᱪᱮᱫ? ᱵᱟᱝᱟ, ᱵᱟᱝᱟ, ᱦᱮᱸ? ᱤᱧ ᱜᱤᱧ ᱛᱟᱦᱮᱱᱟ, ᱩᱱᱤ ᱫᱚ ᱱᱚᱰᱮ ᱠᱷᱚᱱ ᱚᱰᱚᱠ ᱦᱚᱪᱚᱱᱟ᱾ ᱟᱢ, ᱟᱞᱟᱝ ᱜᱮ ᱱᱚᱰᱮ ᱞᱟᱝ ᱦᱳᱭ, ᱟᱞᱟᱝ ᱞᱟᱝ ᱛᱟᱦᱮᱱᱟ᱾ ᱦᱳᱭ, ᱦᱳᱭ᱾ ᱵᱟᱝᱟ, ᱤᱧ ᱫᱚ ᱵᱟᱹᱧ ᱥᱮᱱᱚᱜᱼᱟ, ᱤᱧ ᱫᱚ ᱱᱚᱰᱮ ᱜᱤᱧ ᱛᱟᱦᱮᱱᱟ᱾ ᱵᱟᱝᱟ᱾ ᱟᱢ ᱪᱟᱞᱟᱜ ᱢᱮ, ᱟᱢ ᱜᱮ ᱥᱮᱱᱚᱜ ᱢᱮ, ᱟᱢ ᱜᱮ ᱥᱮᱱᱚᱜ ᱢᱮ᱾ ᱪᱟᱞᱟᱜ ᱢᱮ, ᱫᱩ᱾ ᱪᱮᱫ ᱦᱚᱸ ᱵᱟᱝ᱾ ᱦᱟᱯᱮ, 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 1 ᱢᱤᱱᱤᱴ, 1 ᱢᱤᱱᱤᱴ ᱦᱟᱯᱮ, ᱛᱷᱤᱨᱩᱜ ᱵᱤᱱ, ᱛᱷᱤᱨᱩᱜ ᱵᱤᱱ 1 ᱢᱤᱱᱤᱴ᱾ ᱩᱯᱷ, ᱪᱮᱫ ᱵᱤᱱ ᱢᱚᱱᱮ ᱠᱮᱜᱼᱟ? ᱱᱚᱣᱟ ᱫᱚ ᱪᱮᱫ ᱯᱷᱟᱭᱴᱤᱝ ᱡᱟᱭᱜᱟ ᱠᱟᱱᱟ ᱥᱮ ᱪᱮᱫ? ᱱᱚᱣᱟ ᱫᱚ ᱟᱞᱮ ᱚᱲᱟᱜ ᱠᱟᱱᱟ᱾ ᱟᱢ ᱫᱚ ᱢᱟᱲᱟᱝ ᱤᱧ ᱟᱹᱜᱩ ᱞᱮᱫ ᱢᱮᱭᱟ, ᱟᱞᱟᱝ ᱥᱟᱹᱜᱟᱹᱭ ᱛᱚᱯᱟᱭᱱᱟ, ᱟᱫᱚ ᱵᱟᱹᱧ ᱫᱚᱦᱚ ᱢᱮᱭᱟ ᱟᱢ ᱫᱚ᱾ ᱱᱩᱭ ᱫᱚ ᱱᱤᱛᱤᱧ ᱟᱹᱜᱩ ᱠᱟᱫᱮᱭᱟ᱾ ᱱᱤᱛ ᱟᱢ ᱪᱮᱫᱟᱜ ᱮᱢ ᱨᱩᱣᱟᱹᱲ ᱦᱮᱡ ᱮᱱᱟ ᱢᱟᱥᱮ? ᱤᱧ ᱫᱚ ᱤᱧᱟᱹᱜ ᱚᱲᱟᱜ ᱠᱟᱱᱟ, ᱤᱧ ᱵᱟᱹᱧ ᱦᱤᱡᱩᱜ ᱫᱚ ᱚᱠᱚᱭ ᱦᱤᱡᱩᱜᱼᱟ? ᱟᱫᱚ ᱪᱟᱞᱟᱜ ᱫᱚ ᱚᱠᱚᱭ ᱢᱮᱛᱟᱜ ᱢᱮ ᱛᱟᱦᱮᱸᱫ? ᱱᱤᱛᱚᱜ ᱫᱚ ᱤᱧ ᱵᱟᱹᱦᱩ ᱠᱟᱱᱟ, ᱚᱱᱠᱟ ᱫᱚ ᱱᱚᱣᱟ ᱚᱲᱟᱜ ᱨᱮ ᱤᱧ ᱥᱚᱝᱥᱟᱨ ᱨᱮ ᱠᱷᱟᱹᱯᱟᱹᱨᱤ ᱠᱚᱫᱚ ᱵᱟᱹᱪᱩᱜ ᱟᱹᱱᱤᱡ᱾ ᱠᱷᱟᱹᱯᱟᱹᱨᱤ ᱦᱩᱭᱩᱜᱼᱟ? ᱤᱧ ᱠᱷᱚᱵᱚᱨᱤᱧ ᱟᱸᱡᱚᱢ ᱠᱮᱜᱼᱟ, ᱟᱢ ᱯᱟᱨᱮᱢ ᱡᱟᱶᱟᱭᱮᱱᱟ? ᱤᱧ ᱫᱚ ᱵᱟᱹᱧ ᱡᱟᱶᱟᱭ ᱠᱟᱱᱟ᱾ ᱟᱢ ᱫᱚ ᱚᱠᱚᱭ ᱞᱟᱹᱭᱟᱢ ᱤᱧ ᱫᱚ ᱡᱟᱶᱟᱭ ᱦᱚᱲ ᱫᱚ ᱮᱲᱮ ᱠᱟᱛᱷᱟ ᱠᱚ ᱞᱟᱹᱭ᱾ ᱦᱚᱲ ᱫᱚ ᱫᱩᱱᱤᱭᱟᱹ ᱠᱟᱛᱷᱟ ᱠᱚ ᱞᱟᱹᱭᱟ᱾ ᱢᱤᱫ ᱫᱤᱱ ᱟᱯᱮ ᱚᱲᱟᱜ ᱤᱧ ᱪᱟᱞᱟᱣᱮᱱᱟ, ᱚᱸᱰᱮ ᱯᱟᱨᱟ ᱵᱟᱹᱧ ᱧᱟᱢ ᱞᱮᱫ ᱢᱮᱭᱟ, ᱟᱢ ᱞᱟᱹᱭ ᱠᱮᱜᱼᱟ ᱠᱚ ᱡᱟᱶᱟᱭ ᱟᱠᱟᱱᱟ᱾ ᱤᱧ ᱫᱚ ᱵᱟᱹᱧ ᱡᱟᱶᱟᱭ ᱠᱟᱱᱟ, ᱤᱧ ᱫᱚ ᱜᱟᱛᱮ ᱠᱩᱲᱤ ᱛᱟᱠᱚᱧ ᱮ ᱜᱚ, ᱩᱱᱤ ᱫᱚ ᱡᱟᱶᱟᱭ ᱠᱟᱱᱟ, ᱟᱡ ᱚᱲᱟᱜ ᱵᱷᱮᱡᱟᱭᱮᱢ ᱟᱠᱚ ᱡᱟᱶᱟᱭ ᱚᱲᱟᱜ᱾ ᱟᱠᱚ ᱡᱟᱶᱟᱭ ᱚᱲᱟᱜ ᱜᱤᱧ ᱞᱟᱹᱭᱮᱜᱼᱟ, ᱟᱹᱵᱤᱱ᱾ ᱟᱨ ᱱᱚᱰᱮ ᱫᱚ ᱟᱞᱟᱝ ᱜᱮᱞᱟᱝ ᱛᱟᱦᱮᱱᱟ᱾ ᱦᱳᱭ, ᱟᱢ ᱫᱚ ᱫᱩ ᱨᱩᱣᱟᱹᱲ ᱥᱮᱱᱚᱜ ᱢᱮ᱾ ᱵᱟᱝᱟ, ᱤᱧ ᱫᱚ ᱵᱟᱹᱧ ᱥᱮᱱᱚᱜᱼᱟ᱾ ᱦᱮᱸ? ᱡᱩᱫᱤ ᱤᱧ ᱱᱚᱰᱮ ᱵᱟᱹᱧ ᱛᱟᱦᱮᱱᱟ, ᱛᱚᱵᱮ ᱟᱹᱛᱩ ᱦᱚᱲᱤᱧ ᱦᱚᱦᱚ ᱟᱠᱚᱣᱟ᱾ ᱟᱹᱛᱩ ᱦᱚᱲ? ᱟᱹᱛᱩ ᱦᱚᱲ ᱦᱚᱦᱚ ᱟᱠᱚ ᱢᱮ᱾ ᱦᱚᱦᱚ ᱦᱚᱪᱚᱣᱟᱭ ᱢᱮ, ᱱᱤᱛᱚᱜ ᱫᱚ ᱤᱧ ᱵᱟᱹᱦᱩ ᱦᱩᱭ ᱠᱟᱱᱟ᱾ ᱢᱟᱲᱟᱝ ᱢᱮᱱᱟᱜ᱾ ᱦᱮᱸ? ᱱᱤᱛᱚᱜ ᱫᱚ ᱤᱧ ᱦᱚᱸ ᱵᱟᱹᱦᱩ ᱦᱩᱭ ᱠᱟᱱᱟ᱾ ᱤᱧ ᱜᱮ ᱴᱮᱱᱥᱚᱱ ᱨᱮᱵᱤᱱ ᱯᱚᱠᱟᱣ ᱪᱟᱵᱟ ᱠᱤᱫᱤᱧᱟ᱾ ᱟᱪᱪᱷᱟ, ᱫᱷᱚᱨᱟ ᱡᱚ ᱟᱢ ᱞᱟᱜᱟ ᱚᱰᱚᱠ ᱢᱮᱭᱟ, ᱪᱮᱫ ᱮᱢ ᱪᱤᱠᱟᱹᱭᱟ? ᱤᱧ ᱵᱟᱹᱧ ᱪᱟᱞᱟᱜᱼᱟ᱾ ᱱᱤᱛᱚᱜ ᱤᱧ ᱦᱚᱸ ᱟᱹᱛᱩ ᱦᱚᱲ ᱠᱚ ᱵᱟᱲᱟᱭ ᱠᱟᱫᱤᱧᱟ, ᱱᱚᱣᱟ ᱚᱲᱟᱜ ᱨᱤᱱᱤᱡ ᱵᱟᱹᱦᱩ ᱠᱟᱹᱱᱟᱹᱧ᱾ ᱟᱢ ᱦᱚᱸᱢ ᱛᱟᱦᱮᱱᱟ? ᱦᱳᱭ᱾ ᱟᱪᱪᱷᱟ, ᱟᱢ ᱱᱩᱭ ᱵᱟᱭ ᱛᱟᱦᱮᱱᱟ, ᱟᱢ ᱱᱩᱭ ᱱᱚᱰᱮ ᱛᱟᱦᱮᱱᱟᱭ, ᱩᱱᱤ ᱵᱟᱭ ᱪᱟᱞᱟᱜᱼᱟ ᱚᱠᱟ ᱥᱮᱫ? ᱟᱢ ᱡᱩᱫᱤ ᱵᱟᱢ ᱛᱟᱦᱮᱱᱟ, ᱪᱮᱫ ᱮᱢ ᱪᱤᱠᱟᱹᱭᱟ? ᱤᱧ ᱫᱚ ᱵᱟᱹᱧ ᱛᱟᱦᱮᱱᱟ ᱫᱚ ᱵᱟᱝ, ᱤᱧ ᱫᱚᱧ ᱛᱟᱦᱮᱱᱟ᱾ ᱟᱢ ᱦᱚᱸᱢ ᱛᱟᱦᱮᱱᱟ? ᱤᱧ ᱦᱚᱸᱧ ᱛᱟᱦᱮᱱᱟ᱾ ᱦᱮᱸ? ᱵᱚᱦᱚᱜ ᱵᱤᱱ ᱠᱷᱟᱨᱟᱯ ᱪᱟᱵᱟ ᱠᱮᱫ ᱛᱤᱧᱟ᱾ ᱪᱮᱫ? ᱟᱹᱵᱤᱱ ᱵᱟᱱᱟ ᱦᱚᱲᱤᱧ ᱞᱟᱜᱟ ᱚᱰᱚᱠ ᱵᱤᱱᱟ, ᱨᱟᱹᱜᱤ ᱦᱚᱪᱚᱧ ᱠᱟᱱᱟ ᱵᱤᱱ᱾ ᱤᱧ ᱦᱚᱸ ᱵᱟᱹᱧ ᱛᱟᱦᱮᱱᱟ, ᱤᱧ ᱦᱚᱸ ᱦᱟᱱᱛᱮ ᱦᱤᱢᱟᱞᱚᱭ ᱥᱮᱱᱤᱧ ᱪᱟᱞᱟᱜᱼᱟ, ᱦᱟᱱᱛᱮ ᱨᱮ ᱵᱟᱵᱟᱧ ᱵᱮᱱᱟᱜᱼᱟ, ᱵᱩᱡᱷᱟᱹᱣ? ᱚᱠᱟ ᱞᱮᱠᱟ ᱵᱤᱱ ᱵᱷᱟᱹᱵᱤᱜᱼᱟ? ᱟᱹᱵᱤᱱ ᱢᱤᱫ ᱰᱚᱸᱰᱮᱠ ᱨᱚᱯᱚᱲ ᱵᱤᱱ ᱛᱚ, ᱟᱹᱵᱤᱱ ᱨᱚᱯᱚᱲ ᱵᱤᱱ, ᱢᱤᱫ ᱰᱚᱸᱰᱮᱠ ᱯᱷᱟᱭᱱᱟᱞ ᱵᱤᱱ, ᱚᱠᱚᱭ ᱵᱤᱱ ᱛᱟᱦᱮᱱᱟ ᱥᱮ ᱵᱟᱱᱟ ᱦᱚᱲ ᱵᱤᱱ ᱛᱟᱦᱮᱱᱟ᱾ ᱤᱧᱤᱧ ᱴᱮᱱᱥᱚᱱ ᱪᱟᱵᱟᱜ ᱠᱟᱱᱟ, ᱵᱟᱠᱷᱟᱡ ᱜᱩᱰᱜᱩᱰᱤᱧ ᱫᱟᱞ ᱵᱤᱱᱟ, ᱫᱟᱹᱲ ᱟᱹᱵᱤᱱ ᱚᱠᱟ ᱥᱮᱫ ᱪᱚ, ᱤᱧ ᱦᱚᱸ ᱵᱟᱹᱧ ᱛᱟᱦᱮᱱᱟ, ᱵᱟᱠᱷᱟᱡ ᱡᱤᱣᱤ ᱛᱤᱧ ᱟᱛᱟᱨ ᱟᱹᱵᱤᱱᱟ᱾ ᱨᱚᱯᱚᱲ ᱵᱤᱱ ᱵᱷᱟᱹᱜᱤ ᱴᱷᱤᱠ᱾ ᱮᱭ᱾ ᱦᱮᱸ? ᱟᱢ ᱫᱚ ᱛᱟᱦᱮᱱ ᱢᱮ᱾ ᱦᱮᱸ᱾ ᱟᱨ ᱟᱹᱞᱤᱧ ᱦᱚᱸ ᱵᱟᱹᱞᱤᱧ ᱛᱟᱯᱟᱢᱟ᱾ ᱦᱮᱸ? ᱟᱨ ᱵᱟᱱᱟ ᱦᱚᱲ ᱜᱮᱞᱤᱧ ᱛᱟᱦᱮᱸ ᱠᱚᱜᱼᱟ᱾ ᱵᱟᱱᱟ ᱦᱚᱲ ᱵᱟᱹᱵᱤᱱ ᱛᱟᱯᱟᱢᱟ? ᱵᱟᱝ᱾ ᱥᱟᱹᱨᱤ? ᱢᱟᱱᱮ ᱨᱚᱯᱚᱲ ᱱᱟᱵᱤᱱ ᱛᱚ? ᱦᱮᱸ? ᱵᱟᱹᱧ ᱞᱟᱜᱟ ᱚᱰᱚᱠ ᱵᱤᱱᱟ ᱛᱚ? ᱵᱟᱝ ᱜᱮ᱾ ᱤᱧ ᱦᱚᱧ ᱛᱟᱦᱮᱱᱟ᱾ ᱦᱮᱢᱟ ᱦᱚᱸ ᱥᱮᱫ ᱵᱟᱹᱧ ᱪᱟᱞᱟᱜᱼᱟ᱾ ᱵᱟᱝ ᱜᱮ᱾ ᱵᱟᱵᱟ ᱟᱹᱧ ᱦᱟᱸᱜ ᱵᱟᱠᱷᱟᱡ ᱥᱚᱱᱱᱟᱥᱤᱧ ᱵᱮᱱᱟᱜᱼᱟ᱾ ᱵᱟᱝᱟ, ᱵᱟᱝᱟ᱾ ᱦᱮᱸ? ᱵᱟᱨᱭᱟ ᱵᱟᱨᱭᱟ ᱵᱟᱹᱦᱩ ᱛᱟᱦᱮᱸ ᱛᱩᱞᱩᱡ ᱚᱱᱟ ᱥᱚᱱᱱᱟᱥᱤ ᱯᱚᱴᱟᱜ ᱟᱹᱵᱤᱱ ᱥᱮ? ᱦᱚᱸ᱾ ᱦᱮᱸ? ᱵᱚᱭᱦᱟ ᱠᱩᱲᱤ ᱞᱮᱠᱟ ᱵᱤᱱ ᱛᱟᱦᱮᱱᱟ? ᱦᱳᱭ᱾ ᱥᱟᱹᱨᱤ? ᱦᱳᱭ᱾ ᱛᱚᱵᱮ ᱢᱤᱫᱴᱟᱝ ᱡᱤᱱᱤᱥᱤᱧ ᱞᱟᱹᱭᱟ, ᱠᱚᱨᱟᱣ ᱵᱤᱱ, ᱦᱮᱸ? ᱦᱮᱸ? ᱦᱮᱸᱰᱥᱮᱠ ᱵᱤᱱ ᱦᱟᱸᱜ, ᱦᱮᱸ? ᱦᱮᱸᱰᱥᱮᱠ᱾ ᱦᱮᱸᱰᱥᱮᱠ ᱠᱟᱱᱟ᱾ ᱦᱮᱸ? ᱦᱳᱭ᱾ ᱟᱪᱪᱷᱟ᱾ ᱛᱚᱵᱮ ᱯᱩᱨᱟᱹ ᱵᱤᱱ ᱯᱚᱴᱟᱣ ᱠᱟᱱᱟ᱾ ᱢᱟᱥᱮ ᱱᱟᱥᱮᱱᱟᱜ ᱠᱟᱹᱴᱤᱡ ᱦᱟᱹᱲᱩᱵ ᱧᱚᱜᱚᱜ ᱵᱤᱱ ᱥᱮ ᱢᱟᱥᱮ᱾ ᱟᱪᱪᱷᱟ, ᱦᱳᱭ, ᱧᱮᱞ ᱠᱮᱫ ᱵᱤᱱᱟᱹᱧ᱾ ᱱᱤᱛᱚᱜ ᱫᱚᱞᱤᱧ ᱯᱚᱴᱟᱣ ᱩᱛᱟᱹᱨ ᱯᱩᱨᱟᱹ ᱨᱟᱹᱥᱠᱟᱹ ᱛᱚ? ᱦᱮᱸ? ᱩᱥᱩᱞ ᱠᱚᱨᱮ ᱢᱟ ᱯᱩᱨᱟᱹ ᱥᱚᱢᱟᱱ ᱜᱮᱵᱤᱱ ᱧᱮᱞᱚᱜ ᱠᱟᱱᱟ᱾ ᱥᱟᱛᱟ ᱥᱮ? ᱤᱧ ᱜᱤᱧ ᱯᱷᱮᱰ ᱜᱚᱫᱚᱜᱼᱟ ᱪᱮᱫ ᱪᱚᱝ ᱚᱱᱠᱟᱧ ᱢᱚᱱᱮᱭᱮᱫᱼᱟ᱾ ᱟᱯᱮ ᱞᱟᱸᱫᱟ ᱫᱚ ᱟᱞᱚᱵᱤᱱ ᱞᱟᱸᱫᱟᱭᱟ᱾ ᱠᱟᱛᱷᱟ ᱦᱩᱭᱩᱜ ᱠᱟᱱᱟ, ᱯᱚᱴᱟᱭᱮᱱᱟ ᱵᱤᱱ ᱯᱩᱨᱟᱹ, ᱦᱮᱸ? ᱦᱮᱸ, ᱯᱚᱴᱟ ᱠᱟᱱᱟᱞᱤᱧ᱾ ᱯᱟᱞᱮ, ᱯᱟᱞᱮ ᱫᱟᱠᱟ ᱡᱚᱢ ᱚᱠᱛᱚ ᱟᱹᱵᱤᱱ ᱨᱚᱯᱚᱲ ᱢᱤᱫ ᱠᱟᱛᱮ ᱵᱤᱥ ᱯᱟᱞᱮ ᱵᱤᱱ ᱢᱮᱥᱟ ᱠᱟᱛᱮ ᱵᱤᱱ ᱜᱚᱡᱤᱧᱟ? ᱵᱟᱝᱟ, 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 ᱵᱟᱹᱞᱤᱧ ᱢᱮᱥᱟᱣᱟ, ᱵᱟᱝᱟ᱾ ᱵᱟᱝᱟ ᱛᱚ? ᱵᱟᱝᱟ᱾ ᱵᱟᱹᱵᱤᱱ ᱜᱚᱡᱤᱧᱟ ᱛᱚ? ᱵᱟᱝ᱾ ᱟᱢ ᱡᱩᱫᱤ ᱞᱤᱧ ᱜᱚᱡ ᱢᱮ ᱛᱚᱵᱮ ᱟᱹᱞᱤᱧ ᱞᱤᱧ ᱨᱟᱺᱰᱤ ᱫᱚ᱾ ᱨᱟᱺᱰᱤ ᱟᱹᱵᱤᱱ, ᱦᱳᱭ, ᱚᱱᱟ ᱴᱷᱤᱠ ᱠᱟᱛᱷᱟ ᱜᱮ, ᱨᱟᱺᱰᱤ ᱩᱛᱟᱹᱨ᱾ ᱟᱪᱪᱷᱟ, ᱴᱷᱤᱠ ᱜᱮᱭᱟ, ᱛᱚᱵᱮ ᱚᱲᱟᱜ ᱵᱷᱤᱛᱤᱨ ᱥᱮᱱ ᱵᱚᱱ ᱵᱚᱞᱚᱱᱟ᱾ ᱦᱮᱸ᱾ ᱵᱮᱜᱽ ᱦᱚᱵᱚᱨ ᱛᱟᱢ᱾ ᱯᱩᱨᱟᱹ ᱵᱤᱱ ᱯᱚᱴᱟᱣ ᱟᱠᱟᱱᱟ ᱛᱚ? ᱦᱮᱸ, ᱯᱩᱨᱟᱹ ᱞᱤᱧ ᱯᱚᱴᱟᱣ ᱟᱠᱟᱱᱟ᱾ ᱠᱷᱚᱵᱚᱨ ᱤᱱᱟᱹ ᱠᱷᱟᱱᱤᱧ ᱞᱟᱹᱭ ᱟᱠᱚᱣᱟ ᱟᱹᱛᱩ ᱦᱚᱲ ᱠᱚ᱾ ᱦᱮᱸ? ᱟᱨ ᱚᱠᱟ ᱛᱮᱵᱤᱱ ᱜᱚᱦᱚᱲ ᱤᱧ ᱠᱟᱱᱟ? ᱚᱲᱟᱜ ᱥᱮᱱ ᱵᱚ ᱪᱟᱞᱟᱜ ᱫᱚ᱾ ᱫᱟᱞᱤᱧ ᱟᱹᱵᱤᱱ ᱠᱟᱱᱟ᱾ ᱵᱟᱝᱟ᱾ ᱟᱫᱚ ᱱᱚᱝᱠᱟ ᱪᱚᱞᱚ, ᱤᱧ ᱫᱩᱧ ᱪᱟᱞᱟᱜ ᱠᱟᱱᱟ, ᱤᱧ ᱫᱚ ᱵᱚᱛᱚᱨ ᱧᱚᱜ ᱜᱤᱧ ᱵᱩᱡᱷᱟᱹᱣᱮᱫᱼᱟ, ᱪᱚᱞᱚ᱾ ᱫᱩᱲᱩᱵ ᱵᱤᱱ, ᱫᱩᱲᱩᱵ ᱵᱤᱱ᱾ ᱫᱩᱲᱩᱵ ᱵᱤᱱ᱾ ᱫᱩᱲᱩᱵ ᱵᱤᱱ ᱱᱚᱰᱮ᱾ ᱟᱪᱪᱷᱟ, ᱮ ᱜᱚ, ᱩᱛᱩ ᱠᱚ ᱪᱮᱫ ᱦᱮᱱᱟᱜᱼᱟ? ᱩᱛᱩ, ᱯᱚᱨᱤᱵᱟ ᱯᱚᱛᱨᱚ ᱠᱚᱫᱚ ᱡᱚᱛᱚᱣᱟᱜ ᱜᱮ ᱢᱮᱱᱟᱜᱼᱟ᱾ ᱟᱪᱪᱷᱟ᱾ ᱟᱨ ᱛᱮᱦᱮᱧ ᱫᱚ ᱡᱤᱞ ᱡᱚᱢ ᱥᱟᱱᱟᱧ ᱠᱟᱱ ᱛᱟᱦᱮᱸᱫ᱾ ᱡᱤᱞ? ᱟᱹᱛᱩ ᱦᱟᱴ ᱵᱟ? ᱟᱹᱛᱩ ᱦᱟᱴ ᱠᱷᱚᱱᱤᱧ ᱟᱹᱜᱩᱭᱟ ᱛᱚᱵᱮ ᱦᱟᱯᱮ᱾ ᱵᱮᱥ ᱵᱮᱜᱽ ᱜᱮᱥᱮ? ᱦᱮᱸ, ᱵᱮᱥᱟᱜ ᱜᱮ ᱚᱱᱛᱮ ᱱᱚᱣᱟ ᱠᱚᱨᱮ, ᱱᱚᱣᱟ ᱛᱮᱜᱮᱧ ᱦᱟᱴ ᱵᱟᱲᱟ ᱛᱟᱦᱮᱸᱫ ᱥᱮ? ᱦᱳᱭ᱾ ᱡᱤᱞ ᱫᱚ ᱵᱟᱝᱟ᱾ ᱦᱮᱸ? ᱦᱟᱹᱠᱩ ᱟᱹᱜᱩᱭ ᱢᱮ᱾ ᱵᱟᱝᱟ᱾ ᱦᱳᱭ᱾ ᱡᱤᱞ ᱜᱮ ᱡᱚᱢ ᱥᱟᱱᱟᱧ ᱠᱟᱱᱟ᱾ ᱦᱮᱸ, ᱵᱟᱝᱟ, ᱦᱟᱹᱠᱩ᱾ ᱟᱵᱮ, ᱟᱢ ᱫᱚ ᱡᱤᱞ ᱡᱚᱢ ᱥᱟᱱᱟ? ᱦᱳᱭ᱾ ᱟᱢ ᱫᱚ ᱟᱹᱞᱤᱧ ᱫᱚ ᱦᱟᱹᱠᱩ᱾ ᱦᱟᱹᱠᱩ᱾ ᱦᱮᱸ? ᱦᱟᱯᱮ, ᱯᱩᱭᱥᱟᱹ ᱠᱟᱹᱴᱤᱡ ᱤᱧ ᱧᱮᱞ ᱞᱮᱜᱮ, ᱴᱷᱮᱢᱟ᱾ ᱴᱷᱮᱢᱟ ᱛᱤᱱᱟᱹᱜ ᱤᱧ ᱴᱷᱮᱢᱟ ᱞᱮ ᱤᱧ ᱧᱮᱞ ᱞᱮᱜᱮ᱾ ᱭᱟ, ᱵᱟᱝ ᱦᱩᱭᱩᱜᱼᱟ ᱭᱟ᱾ ᱩᱱᱟᱹᱜ ᱰᱷᱮᱨ ᱡᱤᱱᱤᱥ ᱫᱚ ᱵᱟᱝ ᱦᱩᱭᱩᱜᱼᱟ᱾ ᱡᱤᱞ ᱜᱮ ᱟᱹᱜᱩ ᱢᱮ ᱛᱚᱵᱮ᱾ ᱡᱤᱞ ᱜᱮ? ᱦᱳᱭ᱾ ᱡᱤᱞ ᱟᱢ ᱫᱚᱢ ᱠᱩᱥᱤᱭᱟᱜ ᱠᱟᱱᱟ? ᱦᱳᱭ᱾ ᱵᱟᱝᱟ, ᱵᱟᱝᱟ, ᱦᱟᱹᱠᱩ ᱜᱮ ᱟᱹᱜᱩᱭ ᱢᱮ᱾ ᱦᱟᱹᱠᱩ? ᱮᱭ, ᱡᱤᱞ ᱜᱮ ᱟᱹᱜᱩᱭ ᱢᱮᱥᱮ᱾ ᱵᱟᱝᱟ, ᱟᱢ ᱦᱟᱹᱠᱩ ᱜᱮ ᱟᱹᱜᱩ ᱢᱮᱥᱮ᱾ ᱵᱟᱝᱟ᱾ ᱦᱟᱹᱠᱩ ᱜᱮ ᱮᱠᱫᱚᱢ᱾ ᱦᱩᱭᱥ, ᱦᱟᱯᱮ᱾ ᱴᱤ ᱵᱟᱝ ᱴᱷᱤᱠᱤᱧ ᱵᱩᱡᱷᱟᱹᱣ ᱪᱟᱵᱟ ᱠᱮᱜᱼᱟ᱾ ᱟᱢ ᱡᱤᱞᱮᱢ ᱡᱚᱢᱟ? ᱦᱳᱭ᱾ ᱦᱮᱸ? ᱦᱳᱭ᱾ ᱟᱢ ᱦᱟᱹᱠᱩᱢ ᱡᱚᱢᱟ? ᱟᱪᱪᱷᱟ, ᱟᱢ ᱦᱟᱹᱠᱩ ᱪᱩᱯᱤᱧ ᱟᱹᱜᱩ ᱠᱚᱣᱟ, ᱡᱚᱢᱟᱢ ᱥᱮ ᱵᱟᱝ? ᱦᱳᱭ, ᱡᱟᱦᱟᱸ ᱞᱮᱠᱟᱱᱟᱜ ᱜᱮ᱾ ᱦᱟᱹᱠᱩ ᱠᱟᱴᱟ? ᱦᱟᱹᱠᱩ ᱜᱤᱧ ᱡᱚᱢ ᱠᱚᱣᱟ᱾ ᱦᱟᱹᱠᱩ ᱠᱟᱴᱟ? ᱦᱟᱹᱠᱩ ᱠᱟᱴᱟ? ᱦᱳᱭ᱾ ᱦᱟᱹᱠᱩ ᱠᱟᱴᱟ ᱦᱚᱸ ᱢᱮᱱᱟᱜᱼᱟ? ᱦᱳᱭ, ᱠᱟᱴᱟ ᱵᱟᱹᱱᱩᱜ ᱠᱷᱟᱱ ᱩᱱᱤ ᱫᱚ ᱵᱮᱱᱟᱣ ᱮᱱᱟᱭ ᱪᱤᱠᱟᱹ? ᱚᱱᱟᱢ ᱡᱚᱢᱟ ᱥᱮ ᱵᱟᱝ? ᱤᱧ ᱫᱚ ᱦᱟᱹᱠᱩ ᱠᱟᱴᱟ ᱠᱚᱫᱚ ᱵᱟᱹᱧ ᱡᱚᱢᱟ᱾ ᱟᱢ ᱡᱤᱞ, ᱪᱮᱫ ᱡᱤᱞᱮᱢ ᱞᱟᱹᱭᱮᱜᱼᱟ? ᱤᱧ ᱫᱚ ᱥᱩᱠᱨᱤ ᱡᱤᱞ ᱡᱚᱢ ᱥᱟᱱᱟᱧ ᱠᱟᱱ ᱛᱟᱦᱮᱸᱫ᱾ ᱥᱩᱠᱨᱤ ᱡᱤᱞ? ᱦᱮᱸ? ᱯᱩᱨᱟᱹ ᱥᱩᱠᱨᱤ ᱡᱤᱞ ᱜᱮ ᱡᱚᱢ ᱥᱟᱱᱟ ᱠᱟᱱᱟ? ᱦᱳᱭ᱾ ᱤᱧ ᱫᱚ ᱯᱚᱦᱟᱲ ᱦᱟᱹᱠᱩ᱾ ᱯᱚᱦᱟᱲ ᱦᱟᱹᱠᱩ᱾ ᱱᱚᱰᱮ ᱤᱭᱟᱹ ᱵᱤᱱ ᱪᱟᱹᱞᱩ ᱠᱟᱜᱼᱟ, ᱢᱤᱫᱴᱟᱝ ᱤᱭᱟᱹ ᱠᱟᱱᱟ ᱛᱚ, ᱱᱚᱰᱮ ᱢᱟ ᱴᱟᱠᱟ ᱢᱟ ᱡᱚ ᱟᱠᱟᱱᱟ, ᱟᱹᱜᱩ ᱠᱟᱛᱮᱫ ᱤᱧ ᱟᱹᱵᱤᱱᱤᱧ ᱮᱢᱟ ᱵᱤᱱᱟ ᱡᱤᱞ, ᱦᱟᱹᱠᱩ᱾ ᱟᱸᱡᱚᱢ ᱢᱮ, ᱛᱚᱵᱮ ᱥᱩᱠᱨᱤ ᱞᱟᱝ ᱟᱹᱥᱩᱞ ᱠᱟᱫᱮ, ᱦᱮᱸ, ᱩᱱᱤ ᱛᱷᱤᱨᱩ ᱵᱤᱱ, ᱛᱷᱤᱨᱩ ᱵᱤᱱ᱾ ᱪᱮᱫ ᱦᱚᱸ ᱵᱟᱹᱧ ᱟᱹᱜᱩᱭᱟ᱾ ᱡᱤᱞ, ᱦᱟᱹᱠᱩ᱾ ᱤᱧ ᱚᱠᱟ ᱡᱚᱢ ᱥᱟᱱᱟᱧ ᱠᱟᱱᱟ, ᱚᱱᱟᱧ ᱟᱹᱜᱩᱭᱟ᱾ ᱚᱱᱟ ᱡᱩᱫᱤ ᱵᱤᱱ ᱡᱚᱢ ᱠᱷᱟᱱ ᱵᱮᱥ ᱠᱟᱛᱷᱟ, ᱵᱟᱠᱷᱟᱡ ᱫᱚ ᱵᱟᱹᱧ ᱟᱹᱜᱩᱣᱟᱵᱤᱱᱟ᱾ ᱨᱚᱯᱚᱲ ᱵᱤᱱ᱾ ᱤᱧ ᱠᱚᱫᱚ ᱵᱟᱹᱧ ᱡᱚᱢᱟ ᱦᱟᱹᱠᱩ ᱠᱚᱫᱚ᱾ ᱵᱟᱹᱵᱤᱱ ᱡᱚᱢᱟ ᱛᱚ? ᱦᱮᱸ? ᱟᱹᱵᱤᱱᱟᱜ ᱛᱮᱫᱚ ᱵᱟᱝ ᱪᱟᱹᱞᱩᱜᱼᱟ᱾ ᱤᱧ ᱱᱚᱰᱮ ᱤᱧᱟᱹᱜ ᱠᱟᱛᱷᱟ ᱛᱮᱵᱤᱱ ᱛᱟᱦᱮᱱ ᱠᱷᱟᱱ ᱵᱮᱥ, ᱵᱟᱠᱷᱟᱡ ᱫᱚ ᱵᱟᱝ᱾ ᱤᱧ ᱛᱮᱦᱮᱧ ᱡᱚᱢ ᱥᱟᱱᱟᱧ ᱠᱟᱱᱟ ᱥᱩᱠᱟᱹ ᱥᱚᱲᱮ᱾ ᱤᱧ ᱥᱩᱠᱟᱹᱧ ᱟᱹᱜᱩ ᱠᱚᱣᱟ ᱟᱨ ᱵᱤᱱ ᱥᱚᱲᱮᱭᱟ ᱟᱨ ᱡᱷᱚᱛᱚ ᱦᱚᱲ ᱵᱚᱱ ᱡᱚᱢᱟ᱾ ᱚᱱᱟᱨᱮ ᱡᱩᱫᱤ ᱨᱮᱵᱮᱱ ᱢᱮᱱᱟᱜ ᱵᱤᱱᱟ, ᱛᱚᱵᱮ ᱫᱚᱵᱚᱱ ᱡᱚᱢᱟ, ᱟᱨ ᱡᱩᱫᱤ ᱨᱮᱵᱮᱱ ᱵᱟᱹᱱᱩᱜ ᱵᱤᱱᱟ, ᱛᱚᱵᱮ ᱫᱚ ᱢᱟᱴᱷᱟᱜ ᱵᱤᱱ᱾ ᱤᱧ ᱫᱚ ᱦᱟᱱᱛᱮ ᱨᱮ ᱥᱚᱲᱮ ᱠᱟᱛᱮ ᱡᱚᱢ ᱠᱟᱛᱮ ᱤᱧ ᱦᱤᱡᱩᱜᱼᱟ᱾ ᱪᱮᱫ ᱵᱤᱱ ᱞᱟᱹᱭᱮᱜᱼᱟ? ᱞᱟᱹᱭ ᱵᱤᱱ ᱵᱟᱵᱟ᱾ ᱤᱧ ᱵᱟᱹᱧ ᱵᱟᱲᱟᱭᱟ ᱚᱠᱟ ᱞᱮᱠᱟ ᱟᱡ ᱜᱮ ᱥᱚᱲᱮ ᱦᱚᱪᱚᱭᱟ᱾ ᱦᱮᱸ, ᱤᱧ ᱠᱤᱱ ᱥᱚᱲᱮ ᱦᱚᱪᱚᱭᱤᱧᱟ᱾ ᱟᱹᱵᱤᱱ ᱵᱤᱱ ᱡᱚᱢᱟ ᱥᱮ ᱵᱟᱝᱟ ᱞᱟᱹᱭ ᱵᱤᱱ? ᱪᱮᱫ ᱵᱤᱱ ᱴᱟᱯᱟᱨ ᱴᱩᱯᱩᱨᱚᱜ ᱠᱟᱱᱟ? ᱡᱚᱢᱟᱞᱤᱧ᱾ ᱡᱚᱢᱟᱞᱤᱧ᱾ ᱡᱚᱢᱟ ᱵᱤᱱ ᱛᱚ? ᱤᱧ ᱚᱠᱟᱧ ᱠᱩᱥᱤᱭᱟᱜ ᱠᱟᱱᱟ ᱚᱱᱟ ᱡᱚᱢ ᱛᱮ ᱦᱩᱭ ᱟᱵᱤᱱ᱾ ᱦᱮᱸ᱾ ᱦᱮᱸ? ᱦᱳᱭ᱾ ᱦᱩᱭᱱᱟ ᱛᱚ? ᱥᱩᱠᱟᱹ ᱥᱚᱲᱮ ᱛᱚ? ᱦᱮᱸ᱾ ᱯᱷᱟᱭᱱᱟᱞ? ᱦᱮᱸ᱾ ᱯᱷᱟᱭᱱᱟᱞ᱾ ᱦᱮᱸ? ᱥᱩᱠᱟᱹ ᱥᱚᱲᱮ ᱛᱚ? ᱦᱩᱭᱱᱟ? ᱛᱚᱵᱮᱧ ᱥᱮᱱᱚᱜ ᱠᱟᱱᱟ᱾ ᱥᱩᱠᱟᱹ ᱟᱹᱜᱩ ᱠᱟᱛᱮ ᱤᱧ ᱦᱤᱡᱩᱜᱼᱟ, ᱥᱚᱲᱮ ᱠᱟᱛᱮ ᱵᱤᱱ ᱤᱢᱟᱹᱧᱟ, ᱡᱚᱛᱚ ᱦᱚᱲ ᱫᱩᱲᱩᱵ ᱠᱟᱛᱮ ᱵᱤᱱ᱾ ᱦᱩᱭᱱᱟ? ᱦᱮᱸ᱾ ᱦᱩᱭᱱᱟ ᱛᱚ? ᱦᱮᱸ᱾ ᱥᱩᱠᱟᱹ ᱥᱚᱲᱮ᱾ ᱥᱩᱠᱟᱹ ᱥᱚᱲᱮ᱾ ᱛᱚᱵᱮ ᱱᱚᱣᱟ ᱫᱚ ᱯᱷᱟᱭᱱᱟᱞ᱾ ᱦᱮᱸ, ᱯᱷᱟᱭᱱᱟᱞ᱾ ᱛᱚᱵᱮ ᱱᱚᱣᱟ ᱯᱷᱟᱭᱱᱟᱞ ᱮᱱᱟ ᱛᱚ? ᱦᱮᱸ? ᱛᱚᱵᱮ ᱥᱩᱠᱟᱹ ᱥᱚᱲᱮ ᱯᱷᱟᱭᱱᱟᱞ᱾ ᱥᱟᱱᱟᱢ ᱠᱚᱴᱷᱮᱱ ᱱᱮᱦᱚᱨ, ᱱᱩᱭ ᱞᱮᱠᱟ ᱵᱷᱩᱞ ᱫᱚ ᱟᱞᱚᱯᱮ ᱠᱟᱹᱢᱤ ᱛᱟᱵᱚᱱᱟ᱾ ᱱᱩᱭ ᱫᱚ ᱢᱟᱨᱟᱝ ᱮᱨᱟ ᱞᱟᱜᱟ ᱧᱤᱨ ᱠᱟᱛᱮ ᱪᱷᱩᱴᱠᱤ ᱮᱨᱟ ᱟᱹᱜᱩ ᱠᱮᱫᱮᱭᱟ, ᱢᱮᱱᱠᱷᱟᱱ ᱱᱩᱭ ᱵᱟᱭ ᱵᱷᱟᱹᱵᱤ ᱞᱮᱫᱼᱟ ᱢᱟᱨᱟᱝ ᱮᱨᱟ ᱟᱨ ᱢᱤᱫ ᱫᱷᱟᱣ ᱨᱩᱣᱟᱹᱲ ᱦᱤᱡᱩᱜᱼᱟ ᱢᱮᱱᱛᱮ᱾ ᱚᱱᱟᱛᱮ ᱪᱷᱩᱴᱠᱤ ᱮᱨᱟ ᱟᱹᱜᱩ ᱢᱟᱲᱟᱝ ᱨᱮ ᱢᱟᱨᱟᱝ ᱮᱨᱟ ᱠᱟᱛᱷᱟ ᱱᱤᱦᱟᱹᱛᱤ ᱵᱷᱟᱹᱵᱤ ᱞᱟᱹᱠᱛᱤ ᱠᱟᱱᱟ, ᱟᱨ ᱵᱟᱝ ᱢᱟᱨᱟᱝ ᱮᱨᱟ ᱯᱟᱨᱢᱤᱥᱚᱱ ᱱᱤᱦᱟᱹᱛᱤ ᱞᱟᱹᱠᱛᱤ ᱠᱟᱱᱟ᱾